ᱵᱩᱡᱷᱟᱹᱣ ᱮᱱᱟ᱾ ᱢᱟᱱᱮ ᱩᱱᱫᱤᱱ ᱠᱷᱚᱱ ᱡᱟᱦᱟᱸ ᱠᱚᱥᱴᱚ ᱠᱟᱛᱮ ᱵᱷᱤᱰᱤᱭᱳᱧ ᱵᱮᱱᱟᱣ ᱛᱟᱦᱮᱸᱫ, ᱛᱚ ᱱᱩᱠᱩ ᱵᱚᱭᱦᱟ ᱛᱟᱠᱚ ᱠᱚ ᱧᱮᱞ ᱵᱟᱲᱟᱭ ᱛᱟᱦᱮᱸᱫ, ᱛᱚ ᱚᱱᱟ ᱡᱤᱱᱤᱥ ᱜᱮ ᱤᱧ ᱟᱠᱚᱣᱟᱜ ᱢᱚᱪᱟ ᱠᱷᱚᱱ ᱤᱧ ᱟᱸᱡᱚᱢ ᱠᱟᱛᱮ ᱠᱩᱥᱤᱧ ᱵᱩᱡᱷᱟᱹᱣ ᱠᱮᱫᱟ᱾ ᱤᱧ ᱨᱮᱱ ᱯᱷᱮᱱ ᱢᱟᱱᱮ ᱧᱟᱯᱟᱢ ᱦᱩᱭᱱᱟ, ᱚᱱᱟᱜᱮ ᱨᱟᱹᱥᱠᱟᱹ ᱠᱟᱛᱷᱟ᱾ ᱟᱨ ᱫᱩᱱᱤᱭᱟᱹ ᱨᱮ ᱪᱮᱫ ᱦᱚᱸ ᱵᱟᱹᱱᱩᱜᱼᱟ ᱡᱮ ᱢᱟᱱᱮ ᱛᱮᱦᱮᱧ ᱢᱮᱱᱟᱜ ᱵᱚᱱᱟ, ᱜᱟᱯᱟ ᱵᱟᱹᱱᱩᱜᱼᱟ, ᱢᱟᱱᱮ ᱢᱤᱫ ᱧᱟᱯᱟᱢᱟ᱾ ᱚᱱᱟ ᱥᱟᱶ ᱛᱤᱱᱟᱹᱜ ᱨᱤᱭᱮᱞ ᱨᱮ ᱛᱤᱱᱟᱹᱜ ᱤᱱᱴᱟᱨᱮᱥᱴ ᱵᱩᱡᱷᱟᱹᱜᱼᱟ, ᱚᱱᱟ ᱫᱚ ᱟᱹᱰᱤ ᱢᱚᱡᱽ ᱜᱮ ᱢᱟᱱᱮ ᱱᱟᱯᱟᱭ ᱠᱟᱱᱟ᱾ ᱚᱱᱟ ᱦᱤᱥᱟᱹᱵ ᱛᱮᱧ ᱢᱮᱱᱟ ᱟᱹᱞᱤᱧ ᱦᱚᱸ ᱱᱚᱣᱟ ᱪᱮᱱᱮᱞ ᱛᱟᱹᱠᱤᱱ ᱞᱟᱭᱤᱠ, ᱥᱮᱭᱟᱨ ᱟᱨ ᱥᱟᱵᱥᱠᱨᱟᱭᱤᱵ ᱞᱟᱹᱜᱤᱫ ᱛᱟᱹᱠᱤᱱ ᱫᱟᱫᱟ ᱛᱟᱹᱠᱤᱱ ᱚᱱᱟ ᱟᱨ ᱱᱚᱣᱟ ᱠᱚ ᱵᱮᱥ ᱞᱮᱠᱟ ᱵᱷᱤᱰᱤᱭᱳ ᱦᱤᱡᱩᱜᱼᱟ, ᱚᱱᱟ ᱨᱮᱱᱟᱜ ᱛᱟᱺᱜᱤ ᱨᱮᱵᱚᱱ ᱛᱟᱦᱮᱱᱟ᱾ ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ ᱱᱟᱦᱟᱜ᱾ ᱛᱚ ᱛᱮᱦᱮᱧ ᱫᱚ ᱱᱟᱦᱟᱜ ᱡᱟᱛᱨᱟ ᱥᱤᱠᱟᱹᱨᱤᱭᱟᱹ ᱫᱚ ᱱᱟᱦᱟᱜ ᱛᱮᱦᱮᱧ ᱫᱚ ᱮᱠᱪᱩᱭᱮᱞᱤ ᱡᱟᱛᱨᱟ ᱱᱟᱦᱟᱜ ᱮ ᱧᱮᱞ ᱦᱚᱪᱚᱭᱮᱫ ᱵᱚᱱᱟ ᱡᱷᱟᱲᱠᱷᱚᱸᱰ ᱨᱮ ᱱᱟᱦᱟᱜ, ᱚᱱᱟ ᱫᱚ ᱳᱰᱤᱥᱟ ᱜᱮ ᱯᱟᱲᱟᱜ ᱠᱟᱱᱟ, ᱨᱟᱭᱨᱚᱝᱯᱩᱨ ᱥᱩᱨ ᱨᱮ ᱱᱟᱦᱟᱜ᱾ ᱛᱚ ᱱᱤᱛᱚᱜ ᱫᱚ ᱱᱟᱦᱟᱜ ᱟᱞᱮ ᱫᱚ ᱯᱩᱨᱟᱹ ᱮᱠᱪᱩᱭᱮᱞᱤ ᱯᱩᱨᱟᱹ ᱜᱨᱟᱣᱩᱱᱰ ᱜᱮ ᱱᱟᱦᱟᱜ ᱞᱮ ᱥᱮᱴᱮᱨ ᱩᱛᱟᱹᱨ ᱟᱠᱟᱱᱟ᱾ ᱱᱚᱜᱼᱚᱭ ᱛᱟᱨᱟ ᱵᱚᱥ ᱟᱨ ᱦᱟᱱᱮ ᱛᱟᱞᱟ ᱴᱤᱱ ᱠᱚ ᱱᱟᱦᱟᱜ, ᱟᱨ ᱦᱟᱱᱮ ᱛᱟᱨᱟ ᱢᱟᱱᱮ ᱴᱮᱱᱴ ᱨᱮᱱᱟᱜ ᱥᱟᱢᱟᱱ ᱤᱭᱟᱹ ᱯᱤᱠᱚᱯ ᱠᱚ ᱱᱟᱦᱟᱜ ᱟᱨ ᱡᱮᱱᱟᱨᱮᱴᱚᱨ ᱠᱚ, ᱟᱨ ᱦᱟᱱᱮ ᱦᱟᱱᱛᱮ ᱨᱮᱫᱚ ᱱᱟᱦᱟᱜ ᱢᱮᱱᱟᱜᱼᱟ ᱞᱚᱨᱤ ᱠᱚ, ᱢᱟᱱᱮ ᱥᱴᱮᱡᱽ ᱠᱚᱨᱮᱱᱟᱜ ᱡᱟᱦᱟᱸ ᱥᱟᱢᱟᱱ ᱠᱚ ᱡᱚᱛᱚ ᱤᱭᱟᱹ ᱟᱠᱟᱱᱟ᱾ ᱟᱨ ᱯᱮᱱᱰᱮᱞ ᱫᱚ ᱱᱟᱦᱟᱜ ᱟᱹᱣᱨᱤ ᱠᱚ ᱨᱟᱠᱟᱵᱟ ᱱᱟᱦᱟᱜ, ᱜᱨᱤᱱ ᱨᱩᱢ ᱠᱚ ᱠᱚ ᱵᱮᱱᱟᱣ ᱟᱠᱟᱫᱼᱟ᱾ ᱧᱮᱞ ᱧᱚᱜᱟᱵᱚᱱ ᱱᱚᱛᱮ ᱚᱠᱟ ᱞᱮᱠᱟ ᱪᱮᱫ ᱠᱚ ᱪᱤᱠᱟᱹ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱧ ᱥᱟᱶᱛᱮ ᱱᱟᱦᱟᱜ ᱞᱩᱱᱟ ᱥᱟᱨ ᱢᱮᱱᱟᱭᱟ᱾ ᱯᱩᱨᱟᱹ ᱞᱮ ᱥᱮᱴᱮᱨ ᱩᱛᱟᱹᱨ ᱟᱠᱟᱱᱟ ᱱᱚᱜᱼᱚᱭ ᱯᱷᱤᱞᱰ ᱛᱮ ᱱᱟᱦᱟᱜ᱾ ᱥᱟᱨ, ᱚᱠᱟ ᱞᱮᱠᱟ ᱛᱮᱦᱮᱧ ᱫᱚ ᱡᱟᱛᱨᱟ ᱦᱩᱭᱩᱜ ᱜᱮᱭᱟ ᱛᱚ ᱱᱚᱣᱟ ᱡᱷᱟᱲᱠᱷᱚᱸᱰ ᱨᱮ ᱱᱟᱦᱟᱜ ᱛᱮᱦᱮᱧᱟᱜ? ᱟᱹᱰᱤ ᱟᱹᱰᱤ ᱠᱚᱲᱟ ᱵᱚᱱ ᱱᱟᱦᱟᱜ ᱵᱚ ᱡᱟᱛᱨᱟᱭ ᱛᱟᱵᱚᱱᱟ᱾ ᱦᱳᱭ᱾ ᱠᱤᱱᱛᱩ ᱵᱚᱞ ᱮᱱᱮᱡ ᱥᱮᱫ ᱞᱟᱝ ᱪᱟᱞᱟᱣ ᱞᱮᱱ ᱜᱮ᱾ ᱪᱟᱞᱟᱣ ᱞᱮᱱ ᱜᱮ ᱵᱟᱝ? ᱠᱟᱹᱡ ᱞᱟᱝ ᱧᱮᱞ ᱧᱚᱜ ᱟᱠᱚᱣᱟ ᱯᱮᱱᱰᱮᱞ ᱱᱟᱦᱟᱜ ᱱᱚᱜᱼᱚᱭ ᱠᱚ ᱵᱮᱱᱟᱣ ᱟᱠᱟᱫᱼᱟ ᱚᱠᱟ ᱞᱮᱠᱟ᱾ ᱛᱚ ᱱᱚᱜᱼᱚᱭ ᱛᱟᱨᱟ ᱱᱟᱦᱟᱜ ᱱᱚᱜᱼᱚᱭ ᱯᱩᱨᱟᱹ ᱠᱚ ᱵᱟᱹᱭᱥᱟᱹᱣ ᱟᱠᱟᱫ ᱛᱟᱵᱚᱱᱟ ᱱᱟᱦᱟᱜ ᱛᱤᱨᱯᱚᱞ ᱠᱚᱫᱚ ᱱᱟᱦᱟᱜ, ᱢᱟᱱᱮ ᱡᱟᱦᱟᱸ ᱪᱮᱛᱟᱱ ᱨᱮ ᱱᱟᱦᱟᱜ ᱛᱟᱹᱢᱵᱩ ᱛᱮᱫ ᱱᱟᱦᱟᱜ, ᱟᱨ ᱜᱨᱤᱱ ᱨᱩᱢ ᱫᱚ ᱱᱟᱦᱟᱜ ᱦᱟᱱᱮ ᱛᱟᱨᱟ ᱱᱟᱦᱟᱜ, ᱟᱨ ᱥᱟᱢᱟᱱ ᱠᱚᱫᱚ ᱱᱟᱦᱟᱜ ᱦᱟᱱᱮ ᱱᱟᱦᱟᱜ ᱟᱹᱣᱨᱤ ᱟᱱᱞᱳᱰᱚᱜᱼᱟ ᱱᱟᱦᱟᱜ᱾ ᱱᱚᱣᱟ ᱠᱚ ᱨᱟᱠᱟᱵ ᱞᱮᱠᱷᱟᱱ ᱜᱮ ᱱᱟᱦᱟᱜ ᱟᱫᱚ ᱱᱟᱦᱟᱜ ᱯᱩᱨᱟᱹ ᱯᱮᱱᱰᱮᱞ ᱵᱮᱱᱟᱜᱼᱟ, ᱛᱟᱨᱯᱚᱨᱮ ᱱᱟᱦᱟᱜ ᱡᱚᱛᱚ ᱯᱷᱤᱴᱤᱝ ᱯᱷᱟᱴᱟᱝᱚᱜᱼᱟ ᱱᱟᱦᱟᱜ᱾ ᱴᱷᱤᱠ ᱜᱮᱭᱟ, ᱤᱱᱟᱹ ᱵᱷᱤᱛᱤᱨ ᱨᱮ ᱟᱵᱚ ᱫᱚ ᱦᱟᱱᱟ ᱯᱩᱲᱤᱭᱟᱹ ᱥᱮᱱ ᱠᱟᱹᱡ ᱚᱠᱟ ᱞᱮᱠᱟ ᱵᱚᱞ ᱠᱷᱮᱞ ᱠᱚ ᱦᱚᱲ ᱠᱚ ᱜᱮᱫᱟᱨᱤᱝ ᱠᱟᱱᱟ, ᱚᱱᱛᱮ ᱠᱟᱹᱡ ᱵᱚᱱ ᱪᱟᱞᱟᱣ ᱠᱟᱛᱮ ᱵᱚᱱ ᱧᱮᱞ ᱧᱚᱜ ᱟᱹᱜᱩ ᱠᱚᱣᱟ ᱚᱱᱛᱮ ᱨᱮᱱᱟᱜ ᱥᱤᱪᱩᱭᱮᱥᱚᱱ ᱪᱮᱫ ᱠᱟᱱᱟ᱾ ᱛᱚ ᱛᱮᱦᱮᱧ ᱫᱚ ᱱᱟᱦᱟᱜ ᱥᱮᱴᱮᱨ ᱦᱩᱭ ᱩᱛᱟᱹᱨ ᱟᱠᱟᱱᱟ ᱱᱟᱦᱟᱜ ᱯᱩᱨᱟᱹ ᱡᱷᱟᱲᱠᱷᱚᱸᱰ, ᱚᱱᱟ ᱢᱟᱧ ᱞᱟᱹᱭ ᱟᱠᱟᱫ ᱯᱮ ᱜᱮᱭᱟ᱾ ᱛᱚ ᱛᱮᱦᱮᱧ ᱫᱚ ᱱᱟᱦᱟᱜ ᱟᱹᱞᱤᱧᱤᱡ ᱯᱷᱮᱱ ᱥᱟᱞᱟᱜ ᱱᱟᱦᱟᱜ ᱧᱟᱯᱟᱢ ᱦᱩᱭ ᱠᱟᱱᱟ ᱱᱚᱣᱟ ᱡᱷᱟᱲᱠᱷᱚᱸᱰ ᱥᱯᱚᱴ, ᱢᱟᱱᱮ ᱵᱚᱞ ᱠᱷᱮᱞᱳ ᱥᱯᱚᱴ ᱨᱮ ᱱᱟᱦᱟᱜ᱾ ᱛᱚ ᱩᱱᱠᱤᱱ ᱫᱚᱠᱤᱱ ᱦᱩᱭᱩᱜ ᱠᱟᱱᱟ ᱢᱟᱱᱮ ᱟᱹᱞᱤᱧ ᱨᱤᱱ ᱥᱟᱵᱥᱠᱨᱟᱭᱵᱟᱨ ᱯᱷᱮᱱ, ᱢᱟᱱᱮ ᱟᱹᱞᱤᱧᱟᱜ ᱵᱷᱤᱰᱤᱭᱳ ᱠᱚᱠᱤᱱ ᱧᱮᱞ ᱜᱮᱭᱟ, ᱩᱱᱠᱤᱱ ᱫᱚᱠᱤᱱ ᱦᱩᱭᱩᱜ ᱠᱟᱱᱟ ᱱᱩᱠᱤᱱ ᱛᱟᱨᱟ ᱱᱟᱦᱟᱜ᱾ ᱯᱮ ᱧᱮᱞ ᱫᱟᱲᱮᱭᱟᱜ ᱠᱤᱱ ᱠᱟᱱ ᱜᱮᱭᱟ᱾ ᱟᱨ ᱢᱟ ᱵᱚᱭᱦᱟ, ᱟᱹᱵᱤᱱᱟᱜ ᱧᱩᱛᱩᱢ ᱞᱟᱹᱭ ᱵᱤᱱ᱾ ᱤᱧ ᱫᱚ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱤᱵᱟᱭ ᱴᱩᱰᱩ, ᱟᱹᱛᱩ ᱫᱟᱢᱫᱟ᱾ ᱟᱪᱪᱷᱟ᱾ ᱟᱨ ᱱᱚᱰᱮ ᱡᱷᱟᱲᱠᱷᱚᱸᱰ ᱫᱚ ᱟᱞᱮ ᱦᱟᱨ ᱵᱚᱪᱷᱚᱨ ᱢᱟᱱᱮ ᱥᱯᱳᱨᱴᱥ ᱥᱟᱶᱛᱮ ᱡᱚᱛᱚᱣᱟᱜ ᱜᱮ ᱦᱩᱭᱩᱜᱼᱟ᱾ ᱟᱪᱪᱷᱟ, ᱟᱪᱪᱷᱟ᱾ ᱟᱨ ᱧᱤᱫᱟᱹ ᱯᱨᱳᱜᱨᱟᱢ ᱨᱮ ᱢᱮᱱᱟᱭᱟ ᱱᱩᱠᱩ ᱡᱟᱦᱟᱸ ᱟᱵᱚ ᱡᱟᱛᱨᱟ ᱥᱤᱠᱟᱹᱨᱤᱭᱟᱹ ᱱᱟᱦᱟᱜ᱾ ᱚᱱᱟᱜᱮ ᱟᱨ ᱵᱮᱥ ᱠᱚ ᱫᱮᱠᱷᱟᱣ ᱢᱮᱱᱛᱮ ᱟᱞᱮ ᱞᱮ ᱟᱥᱟᱜ ᱠᱟᱱᱟ᱾ ᱟᱨ ᱚᱞᱨᱮᱰᱤ ᱯᱟᱸᱪᱴᱤ ᱴᱤᱠᱤᱴ ᱴᱷᱤᱠ ᱟᱠᱟᱱᱟ᱾ ᱟᱪᱪᱷᱟ, ᱟᱪᱪᱷᱟ, ᱟᱪᱪᱷᱟ᱾ ᱪᱮᱫ ᱴᱤᱠᱤᱴ ᱫᱚ ᱯᱩᱨᱟᱹ ᱵᱩᱠᱤᱝ ᱪᱟᱵᱟ ᱟᱠᱟᱱᱟ ᱥᱮ ᱪᱮᱫ? ᱴᱤᱠᱤᱴ ᱠᱚᱫᱚ ᱵᱩᱠᱤᱝ ᱯᱩᱨᱟᱹ ᱚᱞᱨᱮᱰᱤ ᱪᱟᱹᱞᱩ ᱟᱠᱟᱱᱟ᱾ ᱟᱪᱪᱷᱟ, ᱟᱪᱪᱷᱟ, ᱢᱟ ᱪᱟᱹᱞᱩ ᱟᱠᱟᱱᱟ ᱱᱟᱦᱟᱜ᱾ ᱪᱟᱹᱞᱩ ᱟᱠᱟᱱᱟ᱾ ᱛᱚ ᱱᱚᱜᱼᱚ ᱱᱚᱝᱠᱟ ᱱᱟᱦᱟᱜ, ᱟᱫᱚ ᱡᱮᱦᱮᱛᱩ ᱟᱹᱞᱤᱧ ᱤᱡ ᱯᱷᱮᱱ ᱥᱟᱞᱟᱜ ᱧᱟᱯᱟᱢ ᱦᱩᱭ ᱠᱟᱱᱟ, ᱟᱫᱚ ᱱᱟᱦᱟᱜ ᱠᱤᱪᱷᱤ ᱟᱹᱞᱤᱧ ᱱᱟᱦᱟᱜ ᱨᱤᱠᱩᱭᱮᱥᱴ ᱠᱮᱫ ᱞᱤᱧᱟ, ᱠᱟᱹᱡ ᱵᱚᱱ ᱯᱟᱨᱴᱤ ᱧᱚᱜᱟ, ᱢᱟᱱᱮ ᱫᱩᱲᱩᱵ ᱧᱚᱜ ᱠᱟᱛᱮ ᱠᱟᱹᱡ ᱵᱚᱱ ᱪᱤᱯᱱᱟᱹᱵ ᱧᱚᱜᱟ᱾ ᱚᱱᱟ ᱠᱷᱟᱹᱛᱤᱨ ᱱᱟᱦᱟᱜ ᱱᱚᱜᱼᱚᱭ ᱯᱩᱨᱟᱹ ᱡᱚᱢᱟᱜ ᱠᱚᱠᱤᱱ ᱢᱚᱜᱟᱣ ᱟᱠᱟᱫ ᱛᱟᱵᱚᱱᱟ ᱱᱟᱦᱟᱜ᱾ ᱡᱚᱢᱟᱜ ᱠᱚᱠᱤᱱ ᱢᱚᱜᱟᱣ ᱟᱠᱟᱫ ᱛᱟᱵᱚᱱᱟ᱾ ᱟᱨ ᱟᱹᱞᱤᱧ ᱥᱟᱶᱛᱮ ᱱᱟᱦᱟᱜ ᱱᱟᱹᱭ ᱦᱚᱸ ᱢᱮᱱᱟᱭ ᱛᱟᱵᱚᱱᱟ ᱱᱟᱦᱟᱜ, ᱱᱩᱭ ᱵᱮᱦᱨᱟ ᱥᱟᱨ ᱛᱟᱹᱠᱤᱱ ᱱᱟᱦᱟᱜ, ᱢᱟᱱᱮ ᱢᱤᱫ ᱛᱮᱞᱮ ᱠᱟᱹᱡ ᱞᱮ ᱯᱟᱨᱴᱤ ᱧᱚᱜᱟ, ᱢᱟᱱᱮ ᱠᱟᱹᱡ ᱪᱤᱯᱱᱟᱹ ᱠᱚᱨᱛᱮ ᱜᱮᱞᱮ ᱠᱤᱪᱷᱤ ᱡᱚᱢ ᱧᱩ ᱧᱚᱜ ᱞᱮᱠᱷᱟᱱ᱾ ᱦᱳᱭ, ᱦᱳᱭ᱾ ᱢᱟᱱᱮ ᱧᱩ ᱫᱚ ᱵᱟᱝ, ᱟᱞᱮ ᱫᱚ ᱯᱞᱮᱱ ᱵᱟᱞᱟ ᱠᱟᱱᱟᱞᱮ᱾ ᱧᱩ ᱠᱚᱫᱚ ᱟᱹᱰᱤ ᱥᱟᱦᱟ ᱨᱮ ᱢᱮᱱᱟᱜ ᱵᱚᱱᱟ᱾ ᱚᱱᱟ ᱦᱤᱥᱟᱹᱵ ᱛᱮ ᱯᱩᱨᱟᱹ ᱧᱩ, ᱡᱚᱢ ᱡᱟᱦᱟᱸ ᱛᱤᱱᱟᱹᱜ ᱡᱚᱢ ᱨᱮᱱᱟᱜ ᱢᱮᱱᱟᱜᱼᱟ, ᱡᱚᱛᱚ ᱡᱚᱢ ᱢᱮ᱾ ᱢᱟᱱᱮ ᱟᱹᱰᱤ ᱠᱩᱥᱤᱧ ᱵᱩᱡᱷᱟᱹᱣ ᱠᱮᱜᱼᱟ, ᱡᱟᱦᱟᱸ ᱤᱧᱤᱡ ᱯᱷᱮᱱᱥ, ᱢᱟᱲᱟᱝ ᱠᱚᱨᱮᱧ ᱞᱟᱹᱭ ᱟᱠᱟᱫ ᱯᱮᱭᱟ ᱡᱮ ᱤᱧ ᱨᱤᱱ, ᱢᱟᱱᱮ ᱤᱧ ᱞᱟᱹᱭ ᱟᱠᱟᱫ ᱯᱮᱜᱮᱧ ᱡᱮ ᱤᱧ ᱫᱚ ᱦᱟᱺᱰᱤ ᱯᱟᱹᱣᱨᱟᱹ ᱫᱚ ᱵᱟᱹᱧ ᱧᱩᱭᱟ᱾ ᱟᱫᱚ ᱱᱚᱜᱼᱚ ᱱᱚᱝᱠᱟ ᱯᱷᱮᱱ ᱜᱮ ᱤᱧ ᱞᱮᱠᱟᱱᱤᱡ ᱜᱮ ᱧᱟᱢ ᱠᱮᱫᱮᱭᱟ, ᱟᱹᱰᱤ ᱠᱩᱥᱤᱧ ᱵᱩᱡᱷᱟᱹᱣ ᱠᱮᱜᱼᱟ ᱡᱮ ᱫᱩᱱᱤᱭᱟᱹ ᱨᱮ ᱤᱧ ᱞᱮᱠᱟᱱ ᱦᱚᱲ ᱦᱚᱸ ᱢᱮᱱᱟᱜ ᱠᱚᱜᱮᱭᱟ᱾ ᱞᱟᱹᱭᱟᱠᱚ ᱡᱚᱛᱚ ᱦᱚᱲ ᱜᱮ ᱦᱟᱺᱰᱤ ᱯᱟᱹᱣᱨᱟᱹ ᱠᱚ ᱧᱩᱭᱟ, ᱚᱱᱠᱟ ᱫᱚ ᱵᱟᱝᱟ᱾ ᱢᱟᱱᱮ ᱟᱹᱰᱤ ᱠᱩᱥᱤᱧ ᱵᱩᱡᱷᱟᱹᱣ ᱠᱮᱜᱼᱟ, ᱢᱟᱱᱮ ᱱᱚᱝᱠᱟᱱ ᱦᱚᱲ ᱥᱟᱞᱟᱜ ᱧᱟᱯᱟᱢ ᱮᱱᱟ, ᱤᱧᱤᱡ ᱯᱷᱮᱱ ᱥᱟᱶᱛᱮ ᱤᱧ ᱞᱮᱠᱟᱜᱮ ᱦᱟᱺᱰᱤ ᱯᱟᱹᱣᱨᱟᱹ ᱵᱟᱭ ᱧᱩᱭᱟ᱾ ᱦᱮᱸ, ᱚᱱᱟᱜᱮ ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱧᱟᱯᱟᱢ ᱮᱱᱟᱞᱤᱧ᱾ ᱪᱤᱠᱟᱹᱛᱮ ᱟᱹᱞᱤᱧ ᱢᱟᱱᱮ ᱧᱟᱯᱟᱢ ᱟᱹᱞᱤᱧ ᱢᱮᱱᱛᱮ ᱛᱤᱥ ᱦᱚᱸ ᱵᱟᱹᱞᱤᱧ ᱴᱷᱤᱠᱟᱹ ᱞᱮᱜᱼᱟ᱾ ᱟᱹᱞᱤᱧ ᱦᱚᱸ ᱢᱟᱱᱮ ᱟᱹᱰᱤ ᱠᱚᱢ ᱫᱤᱱ ᱪᱷᱩᱴᱤ ᱨᱮ, ᱚᱱᱟ ᱥᱟᱶᱛᱮ ᱢᱤᱫᱴᱟᱝ ᱯᱷᱮᱱ ᱥᱟᱞᱟᱜ ᱧᱟᱯᱟᱢᱟ, ᱛᱤᱱᱟᱹᱜ ᱨᱟᱹᱥᱠᱟᱹ ᱵᱩᱡᱷᱟᱹᱜᱼᱟ, ᱚᱱᱟ ᱟᱹᱰᱤ ᱤᱭᱟᱹ ᱜᱮ ᱦᱩᱭᱩᱜ ᱠᱟᱱᱟ᱾ ᱚᱱᱟ ᱫᱚ ᱞᱟᱭᱤᱯᱷ ᱨᱮ ᱢᱤᱫ ᱫᱷᱟᱣ ᱢᱤᱫ ᱫᱷᱟᱣ ᱦᱤᱡᱩᱜᱼᱟ ᱚᱱᱟ᱾ ᱟᱪᱪᱷᱟ ᱵᱚᱭᱦᱟ, ᱟᱹᱵᱤᱱ ᱪᱮᱫ ᱵᱤᱱ ᱡᱚᱵᱟ ᱢᱟᱥᱮ? ᱟᱹᱞᱤᱧ ᱫᱚ ᱱᱟᱦᱟᱜ ᱤᱭᱟᱹ ᱥᱮᱱᱴᱟᱨ ᱜᱚᱵᱷᱢᱮᱱᱴ ᱞᱤᱧ ᱡᱚᱵᱟ᱾ ᱱᱤᱛᱚᱜ ᱫᱚ ᱚᱞᱨᱮᱰᱤ NTPC Talcher ᱨᱮ ᱢᱮᱱᱟᱜ ᱞᱤᱧᱟ᱾ ᱦᱚᱸ᱾ ᱚᱱᱟ ᱠᱷᱚᱱᱟᱜ ᱟᱹᱰᱤ ᱢᱮᱦᱱᱚᱛ ᱛᱮ ᱦᱮᱡ ᱦᱩᱭ ᱟᱠᱟᱱᱟ᱾ ᱟᱪᱪᱷᱟ, ᱛᱤᱥ ᱵᱤᱱ ᱦᱮᱡ ᱟᱠᱟᱱᱟ? ᱟᱹᱞᱤᱧ ᱫᱚ ᱦᱚᱞᱟ ᱞᱤᱧ ᱦᱮᱡ ᱟᱠᱟᱱᱟ᱾ ᱟᱪᱪᱷᱟ, ᱟᱪᱪᱷᱟ, ᱚᱠᱟ ᱞᱮᱠᱟ ᱵᱟᱹᱦᱩ ᱠᱚ ᱢᱮᱱᱟᱜ ᱠᱚᱣᱟ ᱥᱮ ᱰᱟᱺᱜᱩᱣᱟᱹ ᱜᱮ? ᱵᱟᱝᱟ, ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱜᱮᱭᱟ, ᱢᱮᱱᱠᱷᱟᱱ ᱟᱹᱞᱤᱧ ᱜᱮ ᱱᱟᱜ ᱞᱤᱧ ᱦᱮᱡ ᱟᱠᱟᱱᱟ ᱱᱤᱭᱟᱹ ᱫᱷᱟᱣ ᱫᱚ᱾ ᱟᱪᱪᱷᱟ, ᱵᱟᱹᱦᱩ ᱛᱮᱠᱚ ᱦᱚᱸ ᱥᱟᱶ ᱛᱮᱜᱮ ᱵᱤᱱ ᱤᱫᱤ ᱛᱚᱨᱟ ᱠᱚᱣᱟ? ᱦᱟᱸᱰᱮ ᱵᱟᱹᱦᱩ ᱛᱮᱠᱚ ᱦᱟᱸᱰᱮ ᱛᱟᱞᱪᱮᱨ ᱨᱮᱜᱮ ᱢᱮᱱᱟᱜ ᱠᱚᱣᱟ ᱱᱟᱜ᱾ ᱦᱚᱸ᱾ ᱟᱹᱛᱩ ᱥᱯᱳᱨᱴ ᱥᱩᱨ ᱠᱷᱟᱹᱛᱤᱨ ᱱᱟᱜ ᱵᱤᱱ ᱦᱮᱡ ᱟᱠᱟᱱᱟ᱾ ᱦᱳᱭ, ᱢᱟᱱᱮ ᱱᱚᱰᱮ ᱥᱩᱨ ᱨᱮ ᱦᱤᱥᱟᱹᱵ ᱛᱮ ᱦᱮᱡ ᱦᱩᱭ ᱟᱠᱟᱱᱟ, ᱱᱤᱦᱟᱹᱛᱤ᱾ ᱱᱤᱦᱟᱹᱛᱤ, ᱢᱟᱱᱮ ᱠᱟᱛᱷᱟ ᱦᱩᱭᱩᱜ ᱠᱟᱱᱟ, ᱟᱹᱛᱩ ᱥᱩᱨ ᱨᱮᱱᱟᱜ ᱫᱚ ᱡᱟᱦᱟᱸ ᱪᱤᱠᱟᱹ ᱨᱮᱦᱚᱸ ᱩᱭᱦᱟᱹᱨ ᱜᱮᱭᱟ᱾ ᱦᱳᱭ, ᱩᱭᱦᱟᱹᱨ ᱦᱩᱭᱩᱜ ᱜᱮᱭᱟ᱾ ᱟᱹᱛᱩ ᱨᱮᱭᱟᱜ ᱨᱟᱹᱥᱠᱟᱹ ᱟᱨ ᱵᱟᱡᱟᱨ ᱨᱮᱭᱟᱜ ᱨᱟᱹᱥᱠᱟᱹ ᱟᱹᱰᱤ ᱵᱷᱮᱜᱟᱨ᱾ ᱛᱚᱯᱷᱟᱛ ᱜᱮᱭᱟ᱾ ᱢᱟᱱᱮ ᱡᱟᱱᱟᱢ ᱫᱤᱥᱚᱢ ᱨᱮ ᱡᱩᱫᱤ ᱵᱤᱱ ᱦᱤᱡᱩᱜᱼᱟ, ᱟᱹᱰᱤ ᱠᱩᱥᱤ ᱨᱟᱹᱥᱠᱟᱹ᱾ ᱚᱱᱟᱛᱮ ᱱᱩᱠᱤᱱ ᱯᱷᱮᱱ ᱟᱹᱞᱤᱧ ᱥᱟᱺᱜᱤᱧ ᱠᱷᱚᱱᱟᱜ ᱞᱤᱧ ᱧᱮᱞ ᱠᱤᱱᱟ, ᱵᱚᱞᱮ ᱩᱱᱤ ᱠᱟᱱᱟᱭ ᱥᱮ ᱵᱟᱝᱟ, ᱢᱮᱱᱠᱷᱟᱱ ᱱᱚᱰᱮ ᱰᱟᱣᱩᱴ ᱞᱤᱧ ᱛᱟᱦᱮᱸ ᱠᱟᱱᱟ᱾ ᱚᱱᱟ ᱦᱤᱥᱟᱹᱵ ᱛᱮ ᱢᱟᱱᱮ ᱩᱱᱟᱹᱜ ᱠᱩᱥᱤ ᱵᱩᱡᱷᱟᱹᱜ ᱠᱟᱱᱟ᱾ ᱡᱟᱛᱨᱟ ᱫᱚ ᱢᱟᱱᱮ ᱧᱮᱞ ᱦᱩᱭᱩᱜ ᱠᱟᱱ ᱜᱮᱭᱟ ᱟᱨ ᱟᱹᱵᱤᱱ ᱥᱟᱞᱟᱜ ᱫᱮᱠᱷᱟ ᱟᱹᱰᱤ ᱢᱟᱨᱟᱝ ᱠᱟᱛᱷᱟ᱾ ᱟᱫᱚ ᱱᱟᱜ ᱱᱚᱣᱟ ᱡᱟᱦᱟᱸ ᱵᱚᱱ ᱪᱤᱠᱷᱱᱟᱹᱯ ᱮᱱᱟ, ᱫᱩᱥᱨᱟᱹ ᱱᱟᱜ, ᱟᱨ ᱫᱩᱥᱨᱟᱹ ᱱᱟᱜ ᱵᱤᱱ ᱥᱟᱞᱟᱜ ᱵᱤᱱ ᱧᱟᱯᱟᱢ᱾ ᱧᱟᱯᱟᱢ ᱠᱷᱟᱱ ᱱᱤᱦᱟᱹᱛ ᱞᱤᱧ ᱧᱟᱯᱟᱢ ᱪᱮᱥᱴᱟᱭᱟ᱾ ᱱᱤᱦᱟᱹᱛᱤ, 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 ᱱᱤᱦᱟᱹᱛᱤ᱾ ᱟᱨ ᱡᱩᱫᱤ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱟᱨ ᱛᱚᱵᱮ ᱴᱷᱤᱠ ᱜᱮᱭᱟ, ᱡᱚᱢ ᱵᱟᱲᱟ ᱧᱚᱜ ᱞᱮᱜᱮ, ᱠᱚᱱᱴᱤᱱᱤᱭᱩ ᱛᱟᱦᱮᱱ ᱯᱮ᱾ ᱵᱚᱱ ᱪᱤᱠᱟᱹᱭᱟ? ᱱᱮᱠᱥᱴ ᱵᱷᱤᱰᱤᱭᱳ ᱨᱮ ᱛᱟᱦᱮᱱ ᱯᱮ᱾ ᱦᱮᱸ, ᱱᱤᱦᱟᱹᱛᱤ, ᱱᱤᱦᱟᱹᱛᱤ᱾ ᱳᱠᱮ᱾ ᱧᱟᱢ ᱢᱮᱱᱟᱜᱼᱟ᱾ କିଛି ସମୟ ପରେ ପରେ ଏ ମ୍ୟାଚ୍ ପରିସମାପ୍ତି ପରେ ପରେ ଆରମ୍ଭ ହୋଇଯିବ। ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱡᱚᱢ ᱪᱟᱵᱟ ᱠᱟᱛᱮ ᱱᱟᱦᱟᱜ ᱯᱞᱮᱴ ᱠᱚ ᱱᱟᱦᱟᱜ ᱱᱚᱜᱼᱚᱭ ᱢᱮᱱᱟᱜᱼᱟ, ᱵᱟᱠᱷᱟᱱ ᱯᱮ ᱞᱟᱹᱭᱟ ᱥᱟᱹᱨᱤ ᱥᱮ ᱠᱷᱟᱹᱞᱤ᱾ ᱱᱚᱜᱼᱚᱭ ᱞᱮ ᱡᱚᱢ ᱵᱟᱲᱟ ᱠᱮᱜᱼᱟ᱾ ᱟᱫᱚ ᱚᱠᱟ ᱞᱮᱠᱟ? ᱟᱫᱚ ᱱᱤᱛᱚᱜ ᱱᱚᱰᱮ ᱠᱤ ᱥᱯᱳᱨᱴ ᱵᱤᱱ ᱧᱮᱞ ᱵᱟᱲᱟ ᱧᱚᱜᱟ ᱥᱮ ᱚᱲᱟᱜ ᱵᱤᱱ ᱪᱟᱞᱟᱜᱼᱟ ᱥᱮ ᱪᱮᱫ? ବାଳକମାନଙ୍କର 200 ମିଟର ଦୌଡ଼ ପ୍ରତିଯୋଗିତା। ଏ ମ୍ୟାଚ୍ ପରିସମାପ୍ତି ପରେ ᱟᱨ ᱧᱤᱫᱟᱹ ᱡᱟᱛᱨᱟ ଆଜିକାର ପ୍ରଥମ ଖେଳ ଆରମ୍ଭ ହେବ। ବାଳକମାନଙ୍କର 200 ମିଟର ଦୌଡ଼ ପ୍ରତିଯୋଗିତା। ᱛᱚ ᱱᱚᱜᱼᱚ ᱱᱚᱝᱠᱟ ᱯᱷᱮᱱ ᱥᱟᱞᱟᱜ ᱧᱟᱯᱟᱢ ତତ୍ସଙ୍ଗେ ସଙ୍ଗେ ᱨᱚᱯᱚᱲ ᱵᱟᱲᱟ ᱦᱩᱭᱱᱟ᱾ ଫାଇନାଲ ମ୍ୟାଚ୍ ପାଇଁ ଉଭୟ ଦଳ ପ୍ରସ୍ତୁତ ରହିବେ। ᱢᱟᱱᱮ ᱩᱱ ᱫᱤᱱ ᱠᱷᱚᱱ ᱡᱟᱦᱟᱸ ᱠᱚᱥᱴᱚ ᱠᱟᱛᱮ ᱵᱷᱤᱰᱤᱭᱳᱧ ᱵᱮᱱᱟᱣ ᱛᱟᱦᱮᱸᱫ, ᱛᱚ ᱱᱩᱠᱩ ᱵᱚᱭᱦᱟ ᱛᱟᱠᱚ ᱠᱚ ᱧᱮᱞ ᱵᱟᱲᱟᱭ ᱛᱟᱦᱮᱸᱫ, ᱛᱚ ᱚᱱᱟ ᱡᱤᱱᱤᱥ ᱜᱮ ᱤᱧ ᱟᱠᱚᱣᱟᱜ ᱢᱚᱪᱟ ᱠᱷᱚᱱ ᱤᱧ ᱟᱸᱡᱚᱢ ᱠᱟᱛᱮ ᱠᱩᱥᱤᱧ ᱵᱩᱡᱷᱟᱹᱣ ᱠᱮᱫᱟ᱾ ଯେତେବେଳେ ଆମେ ଅନୁରୋଧ କରିବୁ, ସେତେବେଳେ ଆପଣ ପଡ଼ିଆକୁ ପ୍ରବେଶ କରିବା ପାଇଁ ପ୍ରୟାସ କରିବା ହେବେ। ᱢᱟᱱᱮ ᱧᱟᱯᱟᱢ ᱦᱩᱭᱱᱟ, ᱚᱱᱟᱜᱮ ᱨᱟᱹᱥᱠᱟᱹ ᱠᱟᱛᱷᱟ᱾ ᱟᱨ ᱫᱩᱱᱤᱭᱟᱹ ᱨᱮ ᱪᱮᱫ ᱦᱚᱸ ᱵᱟᱹᱱᱩᱜᱼᱟ ᱡᱮ ᱢᱟᱱᱮ ᱛᱮᱦᱮᱧ ᱢᱮᱱᱟᱜ ᱵᱚᱱᱟ, ᱜᱟᱯᱟ ᱵᱟᱹᱱᱩᱜᱼᱟ, ᱢᱤᱫᱴᱟᱝ ᱧᱟᱯᱟᱢᱟ᱾ ᱚᱱᱟ ᱥᱟᱶ ᱛᱤᱱᱟᱹᱜ ᱟᱵᱚᱨᱮᱱ ᱠᱚᱢᱮᱰᱤ ᱠᱚᱲᱟ ᱨᱤᱭᱮᱞ ᱨᱮ ᱛᱤᱱᱟᱹᱜ ᱤᱱᱴᱟᱨᱮᱥᱴ ᱵᱩᱡᱷᱟᱹᱜᱼᱟ, ᱚᱱᱟ ᱫᱚ ᱟᱹᱰᱤ ᱢᱚᱡᱽ ᱜᱮ ᱢᱟᱱᱮ ᱟᱹᱰᱤ ᱩᱥᱟᱹᱨᱟ ᱥᱟᱺᱦᱤᱡ ᱱᱚᱣᱟ ᱟᱵᱚᱣᱟᱜ ᱥᱴᱮᱡᱽ ᱥᱩᱨ ᱛᱮᱵᱚᱱ ᱦᱤᱡᱩᱜᱼᱟ᱾ ᱟᱨ ᱡᱟᱦᱟᱸᱭ ᱠᱚ ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚ ᱛᱟᱹᱠᱤᱱ ᱫᱟᱫᱟ ᱛᱟᱹᱠᱤᱱ ᱚᱱᱟ ᱟᱨ ᱱᱚᱣᱟ ᱠᱚ ᱵᱮᱥ ᱞᱮᱠᱟ ᱡᱟᱦᱟᱸᱭ ᱠᱚ ᱥᱴᱟᱨᱴ ᱞᱟᱹᱜᱤᱫ ᱵᱚᱱ ᱴᱷᱟᱹᱣᱠᱟᱹ ᱟᱠᱟᱱᱟ, ᱟᱹᱰᱤ ᱩᱥᱟᱹᱨᱟ ᱥᱴᱟᱨᱴ ᱨᱮᱯᱮ ᱥᱮᱴᱮᱨᱚᱜᱼᱟ᱾ ᱚᱱᱛᱮ ᱜᱮᱵᱚᱱ ᱪᱟᱞᱟᱣ ᱧᱚᱜᱚᱜᱼᱟ᱾ ᱮᱵᱚᱝ ᱜᱩᱰ ᱥᱮᱵᱷ ᱵᱟᱭ ᱫᱟ ᱜᱳᱞᱠᱤᱯᱟᱨ᱾ ᱟᱹᱜᱩ ᱠᱟᱛᱮ ᱩᱥᱟᱹᱨᱟ ᱥᱟᱺᱦᱤᱡ ᱟᱞᱮᱭᱟᱜ ᱢᱮᱰᱤᱠᱮᱞ ᱪᱟᱢᱵᱟᱨ ᱛᱮᱵᱤᱱ ᱟᱹᱜᱩ ᱥᱮᱴᱮᱨ ᱠᱚᱣᱟ᱾ ᱦᱩᱭᱩᱜ ᱠᱟᱱᱟ, ᱦᱚᱲ ᱠᱚᱠᱚ ᱜᱮᱫᱟᱨᱤᱝ ᱟᱠᱟᱱᱟ ᱱᱩᱠᱩ᱾ ହଁ, ବାଳକ ଭାଇମାନଙ୍କର 200 ମିଟର ରେସ୍, ଏଥିରେ ପ୍ରଥମ ସ୍ଥାନ। ᱱᱮᱦᱚᱨ ᱵᱤᱱ ᱢᱟᱱᱟ ᱯᱷᱟᱭᱱᱟᱞ ᱴᱤᱢ᱾ ᱡᱚᱢᱠᱟᱣ ᱟᱠᱟᱜᱼᱟ᱾ ᱱᱩᱠᱩ ᱫᱷᱟᱨᱟ ᱠᱩᱲᱤ ᱦᱚᱯᱚᱱ ᱠᱚ ᱱᱚᱣᱟ ᱫᱷᱟᱨᱮ ᱫᱚ ᱱᱟᱜ ᱛᱤᱸᱜᱩ ᱟᱠᱟᱱᱟ᱾ ᱟᱨ ᱦᱟᱱᱛᱮ ᱨᱮᱫᱚ ᱱᱟᱜ ᱚᱝᱠᱚ ᱠᱚᱥᱟ ᱠᱚ ᱥᱮ ᱪᱮᱫ ᱠᱚ ᱱᱟᱜ ᱠᱚ ᱫᱚᱦᱚ ᱟᱠᱟᱜᱼᱟ ᱱᱟᱜ ᱦᱟᱱᱮ ᱦᱟᱱᱛᱮ ᱨᱮᱫᱚ᱾ ସ୍ଥାନ ଅଧିକାର କରିଛନ୍ତି ଜବାମଣି ସୋରେନ ହାଟ ଲାଗଡ଼ା, ଦ୍ୱିତୀୟ ପୁରସ୍କାର ରତିନୀ ସୋରେନ ଲୁସେଡି। ᱵᱩᱲᱦᱤ ᱜᱟᱹᱲᱤ ᱟᱱᱰᱮ ᱥᱩᱥᱩᱱ ᱨᱩᱥᱤᱠᱟ ᱵᱚᱭᱦᱟ ᱢᱤᱥᱤ ᱠᱚᱴᱷᱮᱱ ᱱᱮᱦᱚᱨ, ᱡᱟᱦᱟᱸᱭ ᱠᱚ ᱡᱩᱫᱤ ᱱᱤᱛᱚᱜ